ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱮᱵᱷᱮᱱ ᱠᱩᱭᱞᱤ ᱥᱚᱨᱮᱱ ᱜᱚᱢᱠᱮᱭᱟᱜ ᱚᱞ ᱦᱩᱰᱤᱧ ᱠᱟᱹᱦᱱᱤ ᱵᱩᱞ ᱦᱚᱲ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱦᱩᱰᱤᱧ ᱠᱟᱹᱦᱱᱤ ᱵᱩᱞ ᱦᱚᱲ᱾ ᱥᱩᱥᱟᱹᱨ ᱧᱩᱛᱩᱢᱟᱱᱤᱡ ᱢᱤᱫ ᱦᱚᱲᱮ ᱛᱟᱦᱮᱸ ᱠᱟᱱᱟ᱾ ᱫᱤᱱᱟᱹᱢ ᱜᱮ ᱚᱲᱟᱜ ᱠᱷᱚᱱ ᱯᱩᱭᱥᱟᱹ ᱠᱩᱢᱵᱽᱲᱩ ᱠᱟᱛᱮ ᱚᱠᱟᱨᱮ ᱪᱟᱣᱞᱮ ᱟᱹᱠᱷᱨᱤᱧ ᱠᱟᱛᱮ ᱯᱟᱹᱣᱨᱟᱹᱭ ᱧᱩᱭ ᱛᱟᱦᱮᱸᱫ᱾ ᱢᱤᱫ ᱫᱤᱱ ᱫᱚ ᱚᱠᱟ ᱨᱮᱦᱚᱸ ᱯᱩᱭᱥᱟᱹ ᱵᱟᱭ ᱡᱚᱜᱟᱲ ᱫᱟᱲᱮᱭᱟᱜ ᱠᱷᱟᱱ ᱟᱡ ᱵᱟᱹᱦᱩ ᱴᱷᱮᱱ ᱜᱮ ᱡᱳᱨ ᱮ ᱪᱟᱞᱟᱣ ᱠᱮᱫᱟ᱾ "ᱥᱟᱞᱜᱮ, ᱵᱮᱥ ᱵᱮᱥ ᱛᱤᱧ ᱢᱮᱛᱟᱢ ᱠᱟᱱᱟ, ᱯᱩᱭᱥᱟᱹ ᱤᱢᱟᱹᱧ ᱢᱮ, ᱟᱨ ᱵᱟᱝᱠᱷᱟᱱ ᱫᱟᱞ ᱫᱟᱞ ᱛᱮ ᱫᱮᱭᱟ ᱦᱟᱨᱛᱟ ᱞᱟᱝ ᱩᱨ ᱛᱟᱢᱟ᱾" "ᱦᱳᱭ, ᱫᱟᱞ ᱞᱟᱹᱜᱤᱫ ᱜᱮᱛᱚ ᱠᱚ ᱮᱢ ᱟᱠᱟᱫ ᱢᱮᱭᱟ, ᱫᱟᱞᱤᱧ ᱵᱟᱝᱠᱷᱟᱱᱮᱢ ᱪᱤᱠᱟᱹᱧᱟ? ᱢᱤᱫ ᱵᱮᱲᱟ ᱜᱤᱫᱽᱨᱟᱹᱣᱟᱜ ᱟᱹᱠᱷᱤᱨᱮᱢ ᱩᱭᱦᱟᱹᱨ ᱟᱠᱟᱫᱟ? ᱥᱟᱨᱟ ᱵᱮᱲᱟ ᱛᱚ ᱧᱩ ᱵᱷᱮᱫ ᱨᱮᱜᱮ ᱢᱮᱱᱟᱢᱟ᱾ ᱤᱧ ᱫᱚ ᱵᱩᱱᱟᱹᱜ ᱠᱚᱫᱚ ᱟᱞᱚᱢ ᱥᱤᱠᱟᱹᱣᱤᱧᱟ᱾ ᱯᱩᱭᱥᱟᱹᱢ ᱮᱢᱚᱜ ᱠᱟᱱᱟ ᱥᱮ ᱵᱟᱝ, ᱚᱱᱟ ᱞᱟᱹᱭ ᱢᱮ᱾" "ᱵᱟᱹᱧ ᱮᱢᱚᱜᱼᱟ ᱫᱚ, ᱪᱤᱠᱟᱹᱧᱟᱢ?" ᱥᱩᱨᱟᱹᱭ ᱫᱟᱞ ᱮ ᱮᱦᱚᱵ ᱠᱮᱫᱟ᱾ ᱫᱟᱞ ᱛᱩᱞᱩᱡ, "ᱮᱸᱜᱟᱢᱮᱢ ᱤᱧᱤᱧ ᱵᱟᱯᱞᱟ ᱟᱠᱟᱫ ᱢᱮᱭᱟ ᱥᱮ ᱟᱢᱮᱢ ᱵᱟᱯᱞᱟ ᱟᱠᱟᱫᱤᱧᱟ? ᱵᱟᱢ ᱮᱢᱚᱜᱼᱟ ᱢᱟᱱᱮ ᱮᱢ ᱛᱮᱜᱮ ᱦᱩᱭᱟᱢᱟ᱾ ᱡᱟᱦᱟᱸ ᱛᱤᱱᱟᱹᱜ ᱮᱢ ᱫᱟᱞ ᱜᱚᱡ ᱜᱚᱫᱤᱧ ᱨᱮᱦᱚᱸ ᱢᱤᱫ ᱱᱚᱭᱟ ᱯᱩᱭᱥᱟᱹ ᱦᱚᱸ ᱵᱟᱹᱧ ᱮᱢᱚᱜᱼᱟ᱾ ᱢᱮᱱ ᱟᱠᱟᱫᱟᱹᱧ ᱵᱟᱝ ᱢᱟᱱᱮ ᱵᱟᱝ, ᱵᱟᱝ, ᱵᱟᱝ᱾" ᱠᱩᱱᱤ ᱫᱟᱞ ᱞᱚᱦᱚᱡᱟᱨᱤ ᱠᱟᱛᱮ ᱥᱩᱨᱟᱹᱭ ᱫᱚ ᱴᱷᱮᱢᱟ ᱨᱮ ᱛᱟᱦᱮᱸ ᱠᱟᱱ ᱯᱩᱭᱥᱟᱹ ᱞᱟᱲᱟ ᱤᱫᱤ ᱠᱟᱛᱮ ᱯᱟᱹᱣᱨᱟᱹ ᱧᱩᱭ ᱥᱮᱱ ᱱᱟ ᱰᱟᱦᱟᱨ ᱵᱷᱟᱹᱴᱤ ᱛᱮ᱾ ᱜᱤᱫᱽᱨᱟᱹ ᱛᱟᱭ ᱫᱚ ᱴᱷᱤᱭᱟᱹ ᱛᱤᱸᱜᱩ ᱛᱷᱤᱨ ᱠᱟᱛᱮ ᱥᱟᱱᱟᱢᱟᱜ ᱮ ᱧᱮᱞ ᱟᱱᱟ᱾ ᱢᱮᱫ ᱠᱷᱚᱱ ᱢᱮᱫ ᱫᱟᱜ ᱡᱚᱨᱚᱭᱮᱱ ᱛᱟᱭᱟ, ᱢᱮᱱᱠᱷᱟᱱ ᱟᱡ ᱵᱟᱵᱟ ᱫᱚ ᱪᱮᱫ ᱦᱚᱸ ᱵᱟᱭ ᱢᱮᱱ ᱫᱟᱲᱮᱭᱟᱫᱮᱭᱟ᱾ ᱟᱡ ᱟᱭᱳ ᱴᱷᱮᱱ ᱥᱮᱱ ᱥᱩᱨ ᱠᱟᱛᱮᱭ ᱠᱩᱞᱤᱭᱮ ᱠᱟᱱᱟ, "ᱜᱚᱜᱚ, ᱤᱧ ᱵᱟᱵᱟ ᱫᱚ ᱪᱮᱫᱟᱜ ᱮ ᱫᱟᱞᱮᱫ ᱢᱮᱭᱟ? ᱪᱮᱫ ᱮᱢ ᱫᱳᱥ ᱟᱠᱟᱫ ᱛᱮ? ᱟᱞᱟᱝ ᱫᱚ ᱵᱟᱝᱠᱷᱟᱱ ᱢᱟᱢᱚ ᱚᱲᱟᱜ ᱞᱟᱝ ᱧᱤᱨ ᱡᱚᱝᱟ ᱜᱚᱜᱚ᱾" "ᱵᱟᱝᱟ ᱵᱮᱴᱟ, ᱱᱚᱰᱮ ᱜᱮ ᱛᱟᱦᱮᱸ ᱠᱟᱛᱮ ᱟᱢ ᱵᱟᱵᱟ ᱩᱪᱤᱛ ᱥᱤᱠᱷᱱᱟᱹᱛ ᱞᱟᱝ ᱮᱢᱟᱭᱟ᱾ ᱟᱞᱟᱝ ᱞᱟᱝ ᱫᱟᱹᱲ ᱵᱟᱹᱜᱤ ᱦᱚᱴᱚᱣᱟᱭ ᱠᱷᱟᱱ ᱦᱟᱥᱟ ᱡᱟᱭᱜᱟ ᱟᱹᱠᱷᱨᱤᱧ ᱠᱟᱛᱮ ᱯᱟᱹᱣᱨᱟᱹ ᱦᱟᱺᱰᱤ ᱧᱩᱭᱟ᱾ ᱚᱱᱟᱛᱤᱧ ᱢᱮᱛᱟᱢ ᱠᱟᱱᱟ ᱵᱮᱴᱟ, ᱡᱟᱦᱟᱸ ᱛᱤᱱᱟᱹᱜ ᱠᱚᱥᱴᱚ ᱠᱟᱛᱮ ᱨᱮᱦᱚᱸ ᱟᱢ ᱫᱚ ᱚᱞᱚᱜ ᱯᱟᱲᱦᱟᱣ ᱥᱮᱬᱟᱭ ᱛᱟᱞᱟᱝ ᱢᱮ᱾ ᱚᱞᱚᱜ ᱯᱟᱲᱦᱟᱣ ᱵᱮᱜᱚᱨ ᱟᱢ ᱵᱟᱵᱟ ᱫᱚ ᱵᱟᱢ ᱵᱩᱡᱷᱟᱹᱣ ᱫᱟᱲᱮᱭᱟᱭᱟ ᱟᱨ ᱟᱢᱟᱜ ᱠᱟᱛᱷᱟ ᱦᱚᱸ ᱵᱟᱭ ᱵᱟᱛᱟᱣᱟ᱾ ᱚᱱᱟᱛᱤᱧ ᱢᱮᱱ ᱮᱫᱟ, ᱟᱢ ᱫᱚ ᱦᱳᱥᱴᱮᱞ ᱨᱤᱧ ᱵᱷᱩᱨᱛᱤ ᱠᱟᱢ ᱛᱟᱞᱟᱝᱟ᱾ ᱢᱤᱫ ᱢᱚᱱᱮᱛᱮ ᱚᱞᱚᱜ ᱛᱟᱞᱟᱝ ᱢᱮ, ᱧᱮᱞᱟᱢ ᱩᱱ ᱫᱚ ᱟᱢ ᱵᱟᱵᱟ ᱟᱢᱟᱜ ᱠᱟᱛᱷᱟ ᱟᱸᱡᱚᱢᱟ ᱟᱨ ᱯᱟᱹᱣᱨᱟᱹ ᱦᱟᱺᱰᱤ ᱧᱩ ᱦᱚᱸᱭ ᱵᱟᱹᱜᱤᱭᱟ᱾ ᱥᱟᱹᱨᱤᱢ ᱢᱮᱱᱫᱟ ᱜᱚᱜᱚ? ᱥᱟᱹᱨᱤ ᱜᱮ ᱵᱮᱴᱟ, ᱥᱟᱹᱨᱤ ᱜᱮ᱾ ᱵᱩᱞ ᱦᱚᱲ ᱫᱚ ᱟᱠᱚᱨᱮᱱ ᱜᱤᱫᱽᱨᱟᱹ ᱠᱚ ᱥᱤᱠᱠᱷᱤᱛᱚ ᱟᱹᱱᱤᱡ ᱜᱮ ᱞᱟᱡᱟᱣ ᱠᱚ ᱵᱩᱡᱷᱟᱹᱣᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱱᱟ ᱯᱮ ᱠᱟᱹᱦᱱᱤ ᱚᱱᱚᱞᱤᱭᱟᱹ ᱢᱟᱹᱱ ᱮᱵᱷᱮᱱ ᱠᱩᱭᱞᱤ ᱥᱚᱨᱮᱱ ᱜᱚᱢᱠᱮᱭᱟᱜ ᱚᱞ ᱦᱩᱰᱤᱧ ᱠᱟᱹᱦᱱᱤ ᱵᱩᱞ ᱦᱚᱲ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾